ᱥᱟᱱᱟᱢ ᱠᱚ ᱥᱟᱹᱨᱤ ᱟᱹᱠᱤᱞ ᱟᱯᱳᱞᱚᱡᱮᱴᱤᱠᱥ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱷᱟᱢᱵᱱᱮᱞ ᱨᱮᱯᱮ ᱧᱮᱞ ᱠᱟᱫᱟ ᱟᱯᱳᱞᱚᱡᱮᱴᱤᱠᱥ ᱫᱚ ᱪᱮᱫ ᱠᱟᱱᱟ᱾ ᱯᱟᱥᱮᱡ ᱟᱯᱳᱞᱚᱡᱮᱴᱤᱠᱥ ᱨᱚᱲ ᱨᱮᱦᱚᱸ ᱞᱩᱴᱤ ᱠᱚ ᱞᱮᱣᱞᱮᱣᱮᱫ ᱠᱟᱱᱟ, ᱪᱮᱫᱟᱜ ᱡᱮ ᱟᱭᱢᱟ ᱦᱚᱲ ᱵᱟᱵᱚᱱ ᱩᱪᱪᱟᱨᱚᱱ ᱫᱟᱲᱮᱭᱟᱜᱼᱟ ᱱᱤᱭᱟᱹ ᱟᱯᱳᱞᱚᱡᱮᱴᱤᱠᱥ ᱵᱟᱨᱮ ᱨᱮᱱᱟᱜ ᱢᱚᱛᱞᱚᱵ, ᱥᱮ ᱯᱟᱹᱦᱞᱤ ᱵᱟᱨ ᱟᱭᱢᱟ ᱦᱚᱲ ᱵᱚᱱ ᱟᱸᱡᱚᱢ ᱮᱫᱟ ᱟᱯᱳᱞᱚᱡᱮᱴᱤᱠᱥ ᱫᱚ ᱪᱮᱫ ᱠᱟᱱᱟ ᱢᱮᱱᱛᱮ᱾ ᱟᱯᱳᱞᱚᱡᱮᱴᱤᱠᱥ ᱫᱚ ᱜᱨᱤᱠ ᱣᱟᱨᱰ ᱟᱯᱳᱞᱚᱡᱤᱭᱟ ᱨᱮᱭᱟᱜ ᱤᱝᱞᱤᱥ ᱢᱚᱛᱞᱚᱵ ᱦᱩᱭᱩᱜ ᱠᱟᱱᱟ᱾ ᱟᱨ ᱚᱱᱟ ᱨᱮᱭᱟᱜ ᱢᱟᱱᱮ ᱫᱚ ᱦᱩᱭᱩᱜ ᱠᱟᱱᱟ ᱰᱤᱯᱷᱮᱱᱥ᱾ ᱤᱝᱞᱤᱥ ᱛᱮ ᱚᱱᱟ ᱨᱮᱱᱟᱜ ᱢᱟᱱᱮ ᱦᱩᱭᱩᱜ ᱠᱟᱱᱟ ᱰᱤᱯᱷᱮᱱᱥ, ᱦᱤᱱᱫᱤ ᱛᱮ ᱢᱮᱱ ᱠᱷᱟᱡ ᱨᱟᱠᱥᱟ, ᱦᱚᱲ ᱛᱮ ᱢᱮᱱ ᱫᱟᱲᱮᱭᱟᱜᱼᱟ ᱛᱤᱸᱜᱩ ᱫᱟᱨᱟᱢ᱾ ᱪᱮᱫᱟᱜ ᱡᱮ ᱤᱧ ᱦᱚᱸ ᱵᱟᱹᱧ ᱵᱟᱲᱟᱭᱟ ᱥᱟᱱᱛᱟᱞᱤ ᱛᱮ, ᱢᱮᱱᱠᱷᱟᱱ ᱱᱚᱣᱟ ᱫᱚ ᱰᱤᱯᱷᱮᱱᱥ᱾ ᱱᱤᱭᱟᱹ ᱵᱚᱱ ᱧᱟᱢᱟ ᱯᱟᱦᱞᱟ ᱯᱟᱛᱨᱟᱥ 3 ᱚᱫᱷᱭᱟᱭ 15 ᱯᱚᱫ ᱨᱮ᱾ ᱫᱮᱞᱟ ᱵᱚᱱ ᱯᱟᱲᱦᱟᱣᱟ᱾ ᱟᱯᱮᱭᱟᱜ ᱟᱸᱥ ᱟᱨ ᱵᱷᱚᱨᱥᱟ ᱨᱮᱭᱟᱝ ᱡᱟᱦᱟᱸᱭ ᱠᱚ ᱠᱩᱞᱤ ᱯᱮ ᱠᱷᱟᱱ, ᱮᱸᱰᱮᱠᱷᱟᱱ ᱨᱚᱲ ᱨᱩᱣᱟᱹᱲ ᱠᱚ ᱞᱟᱹᱜᱤᱫ ᱡᱟᱣᱜᱮ ᱥᱟᱯᱲᱟᱣ ᱟᱠᱟᱭ ᱛᱟᱦᱮᱱ ᱯᱮ, ᱢᱮᱱᱠᱷᱟᱱ ᱚᱱᱟ ᱨᱮᱭᱟᱜ ᱨᱚᱲ ᱨᱩᱣᱟᱹᱲ ᱫᱚ ᱢᱟᱹᱦᱤᱨ ᱟᱨ ᱵᱷᱚᱫᱨᱚ ᱥᱟᱞᱟᱜ ᱮᱢᱟ ᱠᱚᱯᱮ᱾ ᱱᱚᱰᱮ ᱱᱚᱝᱠᱟ ᱵᱚᱱ ᱟᱸᱡᱚᱢ ᱠᱮᱫᱟ ᱡᱮ ᱡᱟᱦᱟᱸᱭ ᱟᱯᱮᱭᱟᱜ ᱟᱸᱥ ᱟᱨ ᱵᱷᱚᱨᱥᱟ ᱵᱟᱨᱮᱛᱮ ᱠᱩᱞᱤ ᱯᱮ ᱠᱷᱟᱱ, ᱩᱱᱤ ᱫᱚ ᱨᱚᱲ ᱨᱩᱣᱟᱹᱲ ᱞᱟᱹᱜᱤᱫ ᱦᱟᱢᱮᱥᱟ ᱛᱮᱭᱟᱨ ᱜᱮ ᱛᱟᱦᱮᱱ ᱯᱮ᱾ ᱢᱚᱛᱞᱚᱵ, ᱟᱯᱮ ᱡᱟᱵᱟᱵ ᱮᱢᱚᱜ ᱞᱟᱹᱜᱤᱫ ᱛᱮᱭᱟᱨ ᱠᱟᱭ ᱛᱟᱦᱮᱱ ᱯᱮ᱾ ᱢᱮᱱᱠᱷᱟᱱ ᱡᱟᱵᱟᱵ ᱚᱠᱟ ᱞᱮᱠᱟᱛᱮᱢ ᱮᱢᱟᱭᱟ? ᱪᱮᱫ ᱟᱢᱮᱢ ᱵᱟᱰᱟᱭᱟ ᱚᱠᱟ ᱞᱮᱠᱟᱛᱮ ᱡᱟᱵᱟᱵ ᱮᱢ ᱮᱢᱟᱭᱟ? ᱡᱟᱦᱟᱸᱭ ᱟᱯᱮ ᱠᱚ ᱠᱩᱞᱤ ᱯᱮ ᱠᱷᱟᱡ, "ᱪᱮᱫᱟᱜ ᱮᱢ ᱤᱥᱟᱹᱭ ᱠᱟᱱᱟ?" ᱟᱢᱮᱢ ᱨᱚᱲᱟ, "ᱡᱟᱦᱟᱸ ᱞᱮᱠᱟ ᱛᱮᱜᱮᱧ ᱤᱥᱟᱹᱭ ᱠᱟᱱ, ᱟᱢ ᱫᱚ ᱪᱮᱫ?" ᱢᱮᱱᱠᱷᱟᱱ ᱱᱤᱭᱟᱹ ᱫᱚ ᱢᱤᱫᱴᱮᱡ ᱟᱱᱥᱟᱨ ᱫᱚ ᱵᱟᱝ ᱦᱩᱭᱱᱟ, ᱡᱟᱦᱟᱸ ᱡᱟᱵᱟᱵ ᱫᱚ ᱵᱟᱝ ᱦᱩᱭᱱᱟ ᱡᱟᱦᱟᱸᱢ ᱮᱢᱟᱭ ᱠᱟᱱ᱾ ᱟᱢ ᱱᱤᱭᱟᱹ ᱠᱚ ᱞᱟᱹᱜᱤᱫ ᱛᱮ ᱵᱟᱰᱟᱭ ᱡᱟᱹᱨᱩᱲ ᱠᱟᱱ ᱛᱟᱢᱟ᱾ ᱟᱢ ᱚᱠᱚᱭ ᱨᱮᱢ ᱯᱟᱹᱛᱭᱟᱹᱜ ᱠᱟᱱᱟ, ᱪᱮᱫᱟᱜ ᱮᱢ ᱯᱟᱹᱛᱭᱟᱹᱜ ᱠᱟᱱᱟ, ᱟᱨ ᱱᱤᱭᱟᱹ ᱠᱟᱛᱷᱟ ᱢᱤᱫ ᱮᱴᱟᱜ ᱦᱚᱲ ᱠᱚ ᱞᱟᱹᱜᱤᱫ, ᱢᱤᱫ ᱮᱴᱟᱜ ᱦᱚᱲ ᱠᱚᱴᱷᱮᱱ ᱚᱠᱟ ᱞᱮᱠᱟᱛᱮᱢ ᱥᱚᱫᱚᱨᱟ, ᱱᱤᱭᱟᱹ ᱜᱮ ᱟᱯᱳᱞᱚᱡᱮᱴᱤᱠᱥ ᱫᱚ ᱠᱟᱱᱟ᱾ ᱟᱨ ᱱᱮᱛᱟᱨ ᱵᱚᱱ ᱧᱮᱞ ᱠᱷᱟᱡ ᱱᱤᱭᱟᱹ ᱪᱮᱫᱟᱜ ᱡᱟᱹᱨᱩᱲᱚᱜ ᱠᱟᱱᱟ? ᱪᱮᱫᱟᱜ ᱥᱮ ᱟᱵᱚ ᱮᱛᱚᱦᱚᱵ ᱠᱷᱚᱱ ᱵᱚᱱ ᱧᱮᱞ ᱟᱹᱜᱩᱭᱮᱫᱟ ᱢᱟᱹᱥᱤ ᱩᱯᱚᱨ ᱨᱮ, ᱤᱥᱟᱹᱭ ᱦᱚᱲ ᱩᱯᱚᱨ ᱨᱮ ᱟᱭᱢᱟ ᱞᱮᱠᱟᱱᱟᱜ ᱥᱟᱛᱟᱣ ᱦᱤᱡᱩᱜ ᱠᱟᱱᱟ, ᱟᱭᱢᱟ ᱞᱮᱠᱟᱱᱟᱜ ᱦᱟᱨᱚᱱ ᱠᱚᱥᱴᱚ, ᱥᱤᱨᱯ ᱦᱚᱲᱢᱚ ᱦᱚᱛᱮ ᱛᱮᱫᱚ ᱵᱟᱝ, ᱦᱚᱲᱢᱚ ᱨᱮᱭᱟᱜ ᱢᱚᱛᱚ ᱛᱮᱫᱚ ᱵᱟᱝ, ᱢᱮᱱᱠᱷᱟᱱ ᱵᱟᱭᱵᱮᱞ ᱨᱮ ᱭᱤᱥᱩ ᱢᱟᱹᱥᱤ ᱩᱯᱚᱨ ᱨᱮ ᱟᱭᱢᱟ ᱞᱮᱠᱟᱱᱟᱜ ᱥᱟᱣᱟᱞ ᱱᱚᱝᱠᱟᱱᱟᱜ ᱠᱷᱟᱲᱟᱜ ᱠᱟᱱᱟ ᱡᱮ ᱟᱵᱚ ᱴᱷᱮᱱ ᱥᱟᱹᱨᱤᱜᱮ ᱡᱟᱵᱟᱵ ᱫᱚ ᱵᱟᱹᱱᱩᱜᱼᱟ᱾ ᱟᱵᱚ ᱥᱤᱢᱯᱚᱞ ᱥᱟ ᱠᱚ ᱠᱩᱞᱤ ᱞᱮᱵᱚᱱ ᱠᱷᱟᱡ, "ᱪᱮᱫᱟᱜ ᱮᱢ ᱤᱥᱟᱹᱭ ᱠᱟᱱᱟ?" ᱚᱱᱟ ᱦᱚᱸ ᱛᱟᱢᱟᱜ ᱛᱩᱢᱩᱜ ᱵᱟᱲᱟᱭᱟ, ᱡᱟᱵᱟᱵ ᱫᱚ ᱵᱟᱢ ᱮᱢ ᱫᱟᱲᱮᱭᱟᱜᱼᱟ᱾ ᱟᱫᱚ ᱚᱱᱟ ᱞᱟᱹᱜᱤᱫ ᱛᱮᱜᱮ ᱱᱤᱭᱟᱹ ᱮᱯᱳᱞᱚᱡᱮᱴᱤᱠᱥ ᱟᱹᱰᱤ ᱛᱮᱫ ᱜᱮ ᱡᱟᱹᱨᱩᱲᱚᱜ ᱠᱟᱱᱟ᱾ ᱥᱟᱶ ᱥᱟᱶᱛᱮ ᱱᱮᱛᱟᱨ ᱢᱩᱪᱟᱹᱫ ᱚᱠᱛᱮ ᱠᱟᱱᱟ, ᱱᱤᱭᱟᱹ ᱚᱠᱛᱮ ᱨᱮ ᱟᱵᱚ ᱵᱚᱱ ᱧᱮᱞᱮᱫ ᱠᱚ ᱠᱟᱱ ᱜᱮᱭᱟ ᱟᱭᱢᱟ ᱞᱮᱠᱟᱱᱟᱜ ᱮᱲᱮ ᱱᱟᱵᱤ, ᱟᱭᱢᱟ ᱞᱮᱠᱟᱱ ᱡᱚᱴᱮᱫ ᱯᱨᱚᱪᱟᱨᱚᱠ ᱠᱚ ᱩᱰᱩᱝ ᱠᱟᱱᱟ ᱥᱚᱝᱥᱟᱨ ᱨᱮ᱾ ᱟᱫᱚ ᱱᱩᱠᱩ ᱩᱯᱨᱩᱢ ᱠᱚ ᱞᱟᱹᱜᱤᱫ ᱛᱮ ᱥᱮ ᱱᱩᱠᱩᱣᱟᱜ ᱥᱤᱠᱪᱷᱟ ᱵᱟᱰᱟᱭ ᱠᱚ ᱞᱟᱹᱜᱤᱫ ᱛᱮ ᱮᱯᱳᱞᱚᱡᱮᱴᱤᱠᱥ ᱟᱹᱰᱤ ᱡᱟᱹᱨᱩᱲ ᱠᱟᱱ ᱜᱮᱭᱟ᱾ ᱱᱤᱭᱟᱹ ᱠᱚ ᱞᱟᱹᱜᱤᱫ ᱛᱮᱫᱚ ᱵᱟᱭᱵᱮᱞ ᱯᱟᱲᱦᱟᱜ ᱡᱟᱹᱨᱩᱲ ᱜᱮᱭᱟ᱾ ᱡᱟᱹᱨᱩᱲᱤ ᱫᱚ ᱵᱟᱝ ᱠᱟᱱᱟ ᱟᱢ ᱱᱤᱭᱟᱹ ᱠᱚᱨᱮ ᱮᱠᱥᱯᱟᱨᱴ ᱜᱮᱢ ᱦᱩᱭᱩᱜ, ᱢᱮᱱᱠᱷᱟᱱ ᱮᱱᱦᱚᱸ ᱟᱢᱟᱜ ᱡᱚ ᱵᱮᱥᱤᱠ ᱱᱚᱞᱮᱡᱽ, ᱚᱠᱟᱴᱟᱜ ᱡᱚ ᱯᱨᱟᱨᱚᱢᱵᱷᱤᱠ ᱥᱤᱠᱪᱷᱟ ᱟᱢᱮᱢ ᱵᱟᱲᱟᱭ ᱟᱠᱟᱫ ᱵᱟᱭᱵᱮᱞ ᱵᱟᱨᱮᱛᱮ, ᱵᱟᱰᱟᱭ ᱫᱚ ᱟᱹᱰᱤ ᱡᱟᱹᱨᱩᱲ ᱠᱟᱱ ᱜᱮᱭᱟ᱾ ᱟᱨ ᱱᱚᱝᱠᱟ ᱠᱚ ᱵᱷᱤᱰᱤᱭᱳ ᱟᱨᱦᱚᱸ ᱧᱮᱞ ᱞᱟᱹᱜᱤᱫ ᱛᱮ ᱱᱤᱭᱟᱹ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱦᱚᱸ ᱠᱚᱢᱮᱱᱴ ᱛᱟᱵᱚᱱ ᱯᱮ, ᱡᱮᱢᱚᱱ ᱟᱯᱮᱭᱟᱜ ᱠᱟᱛᱷᱟ ᱠᱚᱦᱚᱸ ᱱᱤᱭᱟᱹ ᱪᱮᱱᱮᱞ ᱨᱮ ᱵᱟᱰᱟᱭ ᱫᱟᱲᱮᱭᱟᱜᱼᱟ᱾ ᱟᱭᱢᱟ ᱟᱭᱢᱟ ᱥᱟᱨᱦᱟᱣ᱾